BSM ᱟᱹᱠᱤᱞ ᱢᱟᱨᱥᱟᱞ ᱤᱭᱩᱴᱤᱭᱩᱵ ᱪᱮᱱᱮᱞ ᱥᱟᱶᱛᱮ ᱢᱮᱱᱟᱜ ᱯᱮ ᱥᱟᱱᱟᱢ ᱠᱚᱜᱮ ᱡᱚᱦᱟᱨ, ᱫᱩᱞᱟᱹᱲ, ᱟᱥᱤᱥ ᱟᱨ ᱛᱷᱩᱢ᱾ ᱛᱮᱦᱮᱧ ᱫᱚ ᱱᱚᱣᱟ ᱵᱷᱤᱰᱤᱭᱳ ᱛᱟᱞᱟ ᱛᱮᱵᱚᱱ ᱧᱮᱞᱟ ᱵᱷᱟᱨᱚᱛ ᱫᱤᱥᱚᱢ ᱨᱮᱱᱟᱜ ᱱᱟᱜᱟᱢ ᱨᱮ ᱦᱩᱭ ᱟᱠᱟᱱ ᱞᱟᱹᱲᱦᱟᱹᱭ ᱠᱚ᱾ ᱵᱷᱟᱨᱚᱛ ᱫᱤᱥᱚᱢ ᱨᱮᱱᱟᱜ ᱯᱷᱩᱨᱜᱟᱹᱞ ᱵᱟᱠᱷᱨᱟ ᱨᱟᱡᱟ ᱢᱚᱦᱟᱡᱚᱱ ᱥᱟᱶ ᱨᱮᱸᱜᱮᱡ ᱱᱟᱪᱟᱨ ᱢᱟᱹᱱᱢᱤᱭᱟᱜ ᱡᱟᱦᱟᱸ ᱞᱟᱹᱲᱦᱟᱹᱭ, ᱚᱱᱟᱜᱮ ᱱᱚᱣᱟ ᱵᱷᱤᱰᱤᱭᱳ ᱛᱟᱞᱟᱛᱮ ᱯᱷᱩᱴᱮᱞ ᱨᱟᱠᱟᱵ ᱦᱩᱭᱱᱟ᱾ ᱢᱟ ᱛᱟᱦᱚᱞᱮ ᱱᱚᱣᱟ ᱪᱮᱱᱮᱞ ᱡᱟᱦᱟᱸᱭ ᱱᱟᱣᱟ ᱵᱚᱱ ᱧᱮᱞ ᱮᱫᱟ, ᱟᱯᱮ ᱦᱚᱸ ᱪᱮᱱᱮᱞ ᱥᱟᱵᱥᱠᱨᱟᱭᱤᱵ ᱥᱟᱶᱛᱮ ᱵᱮᱞ ᱟᱭᱠᱚᱱ ᱫᱟᱵᱟᱣ ᱠᱟᱛᱮ ᱟᱹᱞᱤᱧ ᱥᱟᱶᱛᱮ ᱥᱮ ᱪᱮᱱᱮᱞ ᱥᱟᱶᱛᱮ ᱛᱟᱦᱮᱱ ᱞᱤᱧ ᱟᱥᱚᱜ ᱠᱟᱱᱟ᱾ ᱪᱚᱞᱚ ᱛᱟᱦᱚᱞᱮ ᱱᱟᱜᱟᱢ ᱨᱮᱱᱟᱜ ᱞᱟᱹᱲᱦᱟᱹᱭ ᱥᱮᱫ ᱵᱚᱱ ᱢᱟᱲᱟᱝ ᱞᱮᱱ ᱜᱮ᱾ ᱵᱷᱟᱨᱚᱛ ᱫᱤᱥᱚᱢ ᱨᱮᱱᱟᱜ ᱱᱟᱜᱟᱢ ᱨᱮ ᱦᱩᱭ ᱟᱠᱟᱱ ᱞᱟᱹᱲᱦᱟᱹᱭ ᱠᱚ, ᱚᱱᱟ ᱨᱮᱱᱟᱜ ᱯᱟᱨᱴ 2 ᱥᱮ ᱫᱚᱥᱟᱨ ᱯᱟᱨᱴ, ᱚᱱᱟ ᱨᱮᱱᱟᱜ ᱯᱳᱭᱞᱳ ᱠᱩᱠᱞᱤ ᱫᱚ ᱱᱚᱣᱟ ᱜᱮ, ᱦᱤᱫᱟᱥᱯᱤᱥ ᱨᱮᱱᱟᱜ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱦᱤᱫᱟᱥᱯᱤᱥ ᱞᱟᱹᱲᱦᱟᱹᱭ ᱫᱚ 326 ᱠᱷᱨᱤᱥᱴᱚ ᱯᱩᱨᱵᱟᱵᱫᱚ ᱨᱮ ᱦᱩᱭ ᱞᱮᱱᱟ᱾ ᱱᱚᱣᱟ ᱞᱟᱹᱲᱦᱟᱹᱭ ᱫᱚ ᱡᱷᱤᱞᱚᱢ ᱨᱟᱡᱟ ᱯᱩᱨᱩ ᱟᱨ ᱢᱮᱥᱤᱰᱚᱱ ᱨᱤᱱᱤᱡ ᱨᱟᱡᱟ ᱟᱞᱮᱠᱡᱟᱱᱰᱟᱨ ᱢᱩᱫᱽᱨᱮ ᱦᱩᱭ ᱞᱮᱱᱟ᱾ ᱱᱤᱭᱟᱹ ᱛᱟᱭᱚᱢ ᱨᱮᱱᱟᱜ ᱠᱩᱠᱞᱤ, ᱠᱚᱞᱤᱝᱜᱚ ᱨᱮᱱᱟᱜ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱠᱚᱞᱤᱝᱜᱚ ᱨᱮᱱᱟᱜ ᱞᱟᱹᱲᱦᱟᱹᱭ ᱫᱚ 261 ᱠᱷᱨᱤᱥᱴᱚ ᱯᱩᱨᱵᱟᱵᱫᱚ ᱨᱮ ᱦᱩᱭ ᱞᱮᱱᱟ᱾ ᱱᱚᱣᱟ ᱞᱟᱹᱲᱦᱟᱹᱭ ᱫᱚ ᱚᱥᱳᱠ, ᱢᱳᱨᱡᱚ ᱥᱚᱢᱨᱟᱴ ᱚᱥᱳᱠ ᱠᱚᱞᱤᱝᱜᱚ ᱨᱟᱡᱽᱡᱚᱭ ᱟᱠᱨᱚᱢᱚᱱ ᱞᱮᱫᱟ᱾ ᱚᱱᱟ ᱠᱚᱞᱤᱝᱜᱚ ᱨᱟᱡᱽᱡᱚ ᱡᱚᱠᱷᱚᱱ ᱟᱠᱨᱚᱢᱚᱱ ᱞᱮᱫᱟ, ᱩᱱ ᱱᱚᱣᱟ ᱠᱚᱞᱤᱝᱜᱚ ᱞᱟᱹᱲᱦᱟᱹᱭ ᱦᱩᱭ ᱞᱮᱱᱟ᱾ ᱱᱚᱣᱟ ᱠᱚᱞᱤᱝᱜᱚ ᱞᱟᱹᱲᱦᱟᱹᱭ ᱨᱮ 10,000 ᱜᱤᱫᱟᱹᱨ ᱯᱤᱫᱟᱹᱨ ᱠᱷᱚᱱᱟᱜ ᱟᱨᱟᱢᱵᱷᱚ ᱠᱟᱛᱮ ᱦᱚᱲ ᱠᱚ ᱜᱚᱡ ᱞᱮᱱᱟ᱾ ᱤᱱᱟᱹ ᱛᱟᱭᱚᱢ ᱚᱱᱟ ᱠᱚ ᱧᱮᱞ ᱠᱟᱛᱮ ᱚᱥᱳᱠ ᱱᱚᱣᱟ ᱡᱩᱫᱽᱫᱷᱚ ᱱᱤᱛᱤ ᱵᱟᱫ ᱠᱟᱛᱮ ᱚᱦᱤᱝᱥᱟ ᱱᱤᱛᱤ ᱜᱨᱚᱦᱚᱱ ᱞᱮᱫᱟᱭ᱾ ᱚᱱᱟ ᱥᱟᱶ ᱥᱟᱶᱛᱮ ᱚᱱᱟ ᱠᱚᱞᱤᱝᱜᱚ ᱡᱩᱫᱽᱫᱷᱚ ᱛᱟᱭᱚᱢ ᱚᱥᱳᱠ ᱵᱳᱫᱽᱫᱷᱚ ᱫᱷᱚᱨᱢᱚ ᱦᱚᱸᱭ ᱦᱟᱛᱟᱣ ᱞᱮᱫᱼᱟ᱾ ᱱᱤᱭᱟᱹ ᱛᱟᱭᱚᱢ ᱨᱮᱭᱟᱜ ᱠᱩᱠᱞᱤ, ᱯᱟᱱᱤᱯᱚᱛ ᱨᱮᱱᱟᱜ ᱯᱳᱭᱞᱳ ᱞᱟᱹᱲᱦᱟᱹᱭ ᱫᱚ ᱛᱤᱥ ᱦᱩᱭ ᱞᱮᱱᱟ? ᱯᱟᱱᱤᱯᱚᱛ ᱨᱮᱱᱟᱜ ᱯᱳᱭᱞᱳ ᱞᱟᱹᱲᱦᱟᱹᱭ ᱫᱚ 1526 ᱠᱷᱨᱤᱥᱴᱟᱵᱫᱚ ᱨᱮᱱᱟᱜ 21ᱥᱮ ᱮᱯᱨᱤᱞ ᱦᱩᱭ ᱞᱮᱱᱟ᱾ ᱯᱳᱭᱞᱳ ᱯᱟᱱᱤᱯᱚᱛ ᱞᱟᱹᱲᱦᱟᱹᱭ ᱨᱮᱫᱚ ᱞᱳᱫᱤ ᱥᱟᱢᱨᱟᱡᱽᱡᱚ ᱨᱮᱱ ᱤᱵᱨᱟᱦᱤᱢ ᱞᱳᱫᱤ ᱥᱟᱶᱛᱮ ᱢᱩᱜᱷᱚᱞ ᱥᱟᱢᱨᱟᱡᱽᱡᱚ ᱨᱮᱱ ᱯᱨᱚᱛᱤᱥᱴᱷᱟᱛᱟ ᱥᱮ ᱡᱟᱦᱟᱸᱭ ᱢᱩᱜᱷᱚᱞ ᱥᱟᱢᱨᱟᱡᱽᱡᱚᱭ ᱵᱮᱨᱮᱫ ᱞᱮᱫᱼᱟ ᱵᱟᱵᱚᱨ, ᱱᱩᱠᱤᱱ ᱢᱩᱫᱽᱨᱮ ᱱᱚᱜᱼᱚᱭ ᱱᱚᱣᱟ ᱯᱟᱱᱤᱯᱚᱛ ᱨᱮᱭᱟᱜ ᱯᱳᱭᱞᱳ ᱞᱟᱹᱲᱦᱟᱹᱭ ᱫᱚ ᱦᱩᱭ ᱞᱮᱱᱟ᱾ ᱱᱤᱭᱟᱹ ᱛᱟᱭᱚᱢ ᱨᱮᱱᱟᱜ ᱠᱩᱠᱞᱤ, ᱯᱟᱱᱤᱯᱚᱛ ᱨᱮᱱᱟᱜ ᱫᱚᱥᱟᱨ ᱞᱟᱹᱲᱦᱟᱹᱭ ᱫᱚ ᱛᱤᱥ ᱦᱩᱭ ᱞᱮᱱᱟ? ᱯᱟᱱᱤᱯᱚᱛ ᱨᱮᱱᱟᱜ ᱫᱚᱥᱟᱨ ᱞᱟᱹᱲᱦᱟᱹᱭ ᱫᱚ 1556 ᱠᱷᱨᱤᱥᱴᱟᱵᱫᱮ 5ই ᱱᱚᱵᱷᱮᱢᱵᱚᱨ ᱦᱩᱭ ᱞᱮᱱᱟ᱾ ᱱᱚᱣᱟ ᱞᱟᱹᱲᱦᱟᱹᱭ ᱫᱚ ᱢᱩᱜᱷᱚᱞ ᱵᱟᱫᱥᱟᱦ ᱟᱠᱵᱚᱨ ᱟᱨ ᱦᱮᱢᱩ ᱥᱮ ᱦᱮᱢᱩ ᱨᱮᱱ ᱵᱟᱦᱤᱱᱤ ᱱᱩᱠᱤᱱ ᱛᱟᱞᱟᱨᱮ ᱱᱚᱣᱟ ᱞᱟᱹᱲᱦᱟᱹᱭ ᱫᱚ ᱦᱩᱭ ᱞᱮᱱᱟ᱾ ᱱᱤᱭᱟᱹ ᱛᱟᱭᱚᱢ ᱨᱮᱱᱟᱜ ᱠᱩᱠᱞᱤ, ᱥᱟᱢᱩᱜᱚᱲ ᱨᱮᱱᱟᱜ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱥᱟᱢᱩᱜᱚᱲ ᱞᱟᱹᱲᱦᱟᱹᱭ ᱫᱚ ᱦᱩᱭ ᱞᱮᱱᱟ 1658 ᱠᱷᱨᱤᱥᱴᱟᱵᱫᱚ ᱨᱮ᱾ ᱱᱚᱣᱟ ᱥᱟᱢᱩᱜᱚᱲ ᱞᱟᱹᱲᱦᱟᱹᱭ ᱨᱮ ᱥᱚᱢᱨᱟᱴ ᱳᱨᱚᱝᱜᱚᱡᱮᱵ ᱥᱟᱶᱛᱮ ᱫᱟᱨᱟ ᱥᱤᱠᱮᱦᱟᱨ ᱱᱩᱠᱤᱱ ᱢᱩᱫᱽᱨᱮ ᱱᱚᱣᱟ ᱥᱟᱢᱩᱜᱚᱲ ᱞᱟᱹᱲᱦᱟᱹᱭ ᱫᱚ ᱦᱩᱭ ᱞᱮᱱᱟ᱾ ᱱᱤᱭᱟᱹ ᱛᱟᱭᱚᱢ ᱨᱮᱱᱟᱜ ᱠᱩᱠᱞᱤ, ᱠᱟᱨᱱᱟᱞ ᱨᱮᱱᱟᱜ ᱞᱟᱹᱲᱦᱟᱹᱭ ᱫᱚ ᱛᱤᱱᱟᱹᱜ ᱥᱟᱞ ᱨᱮ ᱜᱷᱚᱴᱟᱣ ᱞᱮᱱᱟ? ᱠᱟᱨᱱᱟᱞ ᱨᱮᱱᱟᱜ ᱞᱟᱹᱲᱦᱟᱹᱭ ᱫᱚ 1739 ᱠᱷᱨᱤᱥᱴᱟᱵᱫᱚ ᱨᱮ ᱜᱷᱚᱴᱟᱣ ᱞᱮᱱᱟ᱾ ᱱᱤᱭᱟᱹ ᱛᱟᱭᱚᱢ ᱨᱮᱭᱟᱜ ᱠᱩᱠᱞᱤ, ᱵᱤᱫᱚᱨ ᱨᱮᱱᱟᱜ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱵᱤᱫᱚᱨ ᱥᱮ ᱵᱤᱫᱟᱨ ᱦᱚᱸᱠᱚ ᱢᱮᱛᱟᱜ ᱜᱮᱭᱟ᱾ ᱚᱱᱟ ᱞᱟᱹᱲᱦᱟᱹᱭ ᱫᱚ ᱦᱩᱭ ᱞᱮᱱᱟ 1759 ᱠᱷᱨᱤᱥᱴᱟᱵᱫᱚ ᱨᱮ᱾ ᱱᱤᱭᱟᱹ ᱛᱟᱭᱚᱢ ᱨᱮᱭᱟᱜ ᱠᱩᱠᱞᱤ, ᱵᱚᱱᱫᱤᱵᱟᱥ ᱞᱟᱹᱲᱦᱟᱹᱭ ᱨᱮᱱᱟᱜ ᱥᱟᱞ ᱫᱚ ᱛᱤᱱᱟᱹᱜ ᱛᱟᱦᱮᱸ ᱠᱟᱱᱟ? ᱵᱚᱱᱫᱤᱵᱟᱥ ᱞᱟᱹᱲᱦᱟᱹᱭ ᱨᱮᱱᱟᱜ ᱥᱟᱞ ᱫᱚ ᱛᱟᱦᱮᱸ ᱠᱟᱱᱟ 1707 ᱠᱷᱨᱤᱥᱴᱟᱵᱫᱚ᱾ ᱱᱚᱣᱟ ᱞᱟᱹᱲᱦᱟᱹᱭ ᱦᱩᱭ ᱞᱮᱱᱟ ᱤᱝᱨᱮᱡᱽ ᱥᱮᱱᱟᱯᱚᱛᱤ ᱟᱭᱟᱨᱠᱩᱴ ᱟᱨ ᱯᱷᱚᱨᱟᱥᱤ ᱜᱚᱵᱷᱚᱨᱱᱚᱨ ᱠᱟᱣᱩᱱᱴ ᱞᱟᱞᱤ ᱢᱩᱫᱽᱨᱮ᱾ ᱱᱚᱣᱟ ᱞᱟᱹᱲᱦᱟᱹᱭ ᱨᱮ ᱤᱝᱨᱮᱡᱽ ᱠᱚ ᱫᱟᱲᱮ ᱞᱮᱱᱟ᱾ ᱱᱤᱭᱟᱹ ᱛᱟᱭᱚᱢ ᱨᱮᱭᱟᱜ ᱠᱩᱠᱞᱤ, ᱯᱳᱭᱞᱳ ᱤᱝᱜᱚ ᱢᱚᱦᱤᱥᱩᱨ ᱞᱟᱹᱲᱦᱟᱹᱭ ᱫᱚ ᱛᱤᱥ ᱦᱩᱭ ᱞᱮᱱᱟ? ᱯᱳᱭᱞᱳ ᱤᱝᱜᱚ ᱢᱚᱦᱤᱥᱩᱨ ᱞᱟᱹᱲᱦᱟᱹᱭ ᱫᱚ 1767 ᱠᱷᱚᱱᱟᱜ 1769 ᱠᱷᱨᱤᱥᱴᱟᱵᱫᱚ ᱨᱮ ᱦᱩᱭ ᱞᱮᱱᱟ᱾ ᱯᱳᱭᱞᱳ ᱤᱝᱜᱚ ᱢᱚᱦᱤᱥᱩᱨ ᱞᱟᱹᱲᱦᱟᱹᱭ ᱫᱚ ᱦᱟᱭᱫᱟᱨ ᱟᱞᱤ ᱟᱨ ᱤᱝᱨᱮᱡᱽ ᱠᱚ ᱫᱚᱠᱷᱚᱞ ᱞᱮᱫ ᱠᱚᱨᱱᱟᱴᱚᱠ ᱩᱫᱽᱫᱷᱟᱹᱨ ᱧᱟᱢ ᱞᱟᱹᱜᱤᱫ ᱛᱮ ᱱᱚᱜᱼᱚᱭ ᱱᱚᱣᱟ ᱞᱟᱹᱲᱦᱟᱹᱭ ᱫᱚ ᱦᱩᱭ ᱞᱮᱱᱟ᱾ ᱱᱤᱭᱟᱹ ᱛᱟᱭᱚᱢ ᱨᱮᱱᱟᱜ ᱠᱩᱠᱞᱤ, ᱛᱮᱥᱟᱨ ᱤᱝᱜᱚ ᱢᱚᱦᱤᱥᱩᱨ ᱞᱟᱹᱲᱦᱟᱹᱭ ᱫᱚ ᱚᱠᱟ ᱥᱟᱞ ᱨᱮ ᱦᱩᱭ ᱞᱮᱱᱟ? ᱛᱮᱥᱟᱨ ᱤᱝᱜᱚ ᱢᱚᱦᱤᱥᱩᱨ ᱞᱟᱹᱲᱦᱟᱹᱭ ᱫᱚ 1789 ᱠᱷᱚᱱᱟᱜ 1792 ᱠᱷᱨᱤᱥᱴᱟᱵᱫᱚ ᱨᱮ ᱦᱩᱭ ᱞᱮᱱᱟ᱾ ᱦᱟᱭᱫᱟᱨ ᱟᱞᱤ ᱜᱚᱡ ᱛᱟᱭᱚᱢ ᱩᱱᱤ ᱨᱮᱱ ᱜᱤᱫᱽᱨᱟᱹ ᱴᱤᱯᱩ ᱥᱩᱞᱛᱟᱱ ᱟᱨ ᱤᱝᱨᱮᱡᱽ ᱢᱩᱫᱽᱨᱮ ᱱᱚᱣᱟ ᱞᱟᱹᱲᱦᱟᱹᱭ ᱫᱚ ᱦᱩᱭ ᱞᱮᱱᱟ᱾ ᱱᱤᱭᱟᱹ ᱛᱟᱭᱚᱢ ᱨᱮᱭᱟᱜ ᱠᱩᱠᱞᱤ, ᱯᱳᱭᱞᱳ ᱤᱝᱜᱚ ᱢᱟᱨᱟᱴᱷᱟ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱯᱳᱭᱞᱳ ᱤᱝᱜᱚ ᱢᱟᱨᱟᱴᱷᱟ ᱞᱟᱹᱲᱦᱟᱹᱭ ᱫᱚ 1775 ᱥᱟᱞ ᱠᱷᱚᱱᱟᱜ 1782 ᱠᱷᱨᱤᱥᱴᱟᱵᱫᱚ, 1775 ᱠᱷᱚᱱᱟᱜ 1782 ᱠᱷᱨᱤᱥᱴᱟᱵᱫᱚ ᱨᱮ ᱦᱩᱭ ᱞᱮᱱᱟ᱾ ᱱᱚᱣᱟ ᱯᱳᱭᱞᱳ ᱤᱝᱜᱚ ᱢᱟᱨᱟᱴᱷᱟ ᱫᱚ ᱢᱟᱨᱟᱴᱷᱟ ᱯᱨᱚᱫᱷᱟᱱ ᱢᱟᱫᱷᱚᱵ ᱨᱟᱣ ᱟᱨ ᱤᱝᱨᱮᱡᱽ ᱢᱩᱫᱽᱨᱮ ᱦᱩᱭ ᱞᱮᱱᱟ᱾ ᱱᱤᱭᱟᱹ ᱛᱟᱭᱚᱢ ᱨᱮᱭᱟᱜ ᱠᱩᱠᱞᱤ, ᱫᱚᱥᱟᱨ ᱤᱝᱜᱚ ᱢᱟᱨᱟᱴᱷᱟ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱫᱚᱥᱟᱨ ᱤᱝᱜᱚ ᱢᱟᱨᱟᱴᱷᱟ ᱞᱟᱹᱲᱦᱟᱹᱭ ᱫᱚ 1803 ᱠᱷᱚᱱᱟᱜ 1805 ᱠᱷᱨᱤᱥᱴᱟᱵᱫᱚ ᱨᱮ ᱦᱩᱭ ᱞᱮᱱᱟ᱾ ᱱᱚᱰᱮ ᱢᱟᱨᱟᱴᱷᱟ ᱟᱨ ᱤᱝᱨᱮᱡᱽ ᱢᱩᱫᱽᱨᱮ ᱱᱚᱣᱟ ᱞᱟᱹᱲᱦᱟᱹᱭ ᱦᱚᱸ ᱦᱩᱭ ᱞᱮᱱᱟ᱾ ᱱᱤᱭᱟᱹ ᱛᱟᱭᱚᱢ ᱨᱮᱱᱟᱜ ᱠᱩᱠᱞᱤ, ᱯᱳᱭᱞᱳ ᱤᱝᱜᱚ ᱥᱤᱠᱷ ᱞᱟᱹᱲᱦᱟᱹᱭ ᱫᱚ ᱚᱠᱟ ᱥᱟᱞ ᱨᱮ ᱦᱩᱭ ᱞᱮᱱᱟ? ᱯᱳᱭᱞᱳ ᱤᱝᱜᱚ ᱥᱤᱠᱷ ᱞᱟᱹᱲᱦᱟᱹᱭ ᱫᱚ 1845 ᱠᱷᱚᱱᱟᱜ 1846 ᱠᱷᱨᱤᱥᱴᱟᱵᱫᱚ ᱨᱮ ᱦᱩᱭ ᱞᱮᱱᱟ᱾ ᱱᱚᱰᱮ ᱯᱳᱭᱞᱳ ᱤᱝᱜᱚ ᱥᱤᱠᱷ ᱞᱟᱹᱲᱦᱟᱹᱭ ᱨᱮ ᱨᱚᱧᱡᱤᱛ ᱥᱤᱝ ᱜᱚᱡ ᱛᱟᱭᱚᱢ ᱟᱡ ᱨᱮᱱ ᱥᱤᱠᱷ ᱵᱟᱦᱤᱱᱤ ᱥᱟᱶᱛᱮ ᱤᱝᱨᱮᱡᱽ ᱠᱚᱣᱟᱜ ᱱᱚᱣᱟ ᱞᱟᱹᱲᱦᱟᱹᱭ ᱫᱚ ᱦᱩᱭ ᱞᱮᱱᱟ᱾ ᱫᱚᱥᱟᱨ ᱤᱝᱜᱚ ᱥᱤᱠᱷ ᱞᱟᱹᱲᱦᱟᱹᱭ ᱫᱚ ᱛᱤᱥ ᱦᱩᱭ ᱞᱮᱱᱟ? ᱫᱚᱥᱟᱨ ᱤᱝᱜᱚ ᱥᱤᱠᱷ ᱞᱟᱹᱲᱦᱟᱹᱭ ᱫᱚ 1848 ᱠᱷᱚᱱᱟᱜ 1849 ᱠᱷᱨᱤᱥᱴᱟᱵᱫᱚ ᱨᱮ ᱦᱩᱭ ᱞᱮᱱᱟ᱾ ᱱᱚᱣᱟ ᱞᱟᱹᱲᱦᱟᱹᱭ ᱛᱟᱞᱟᱛᱮ ᱤᱝᱨᱮᱡᱽ ᱥᱮᱱᱟᱯᱚᱛᱤ ᱦᱤᱭᱩ ᱜᱚᱯ ᱟᱡ ᱛᱤᱛᱮ ᱥᱤᱠᱷ ᱥᱮᱱᱟᱯᱚᱛᱤ ᱥᱮᱨ ᱥᱤᱝ ᱟᱨ ᱪᱷᱚᱛᱛᱚᱨ ᱥᱤᱝ ᱞᱟᱹᱲᱦᱟᱹᱭ ᱨᱮᱭ ᱯᱟᱹᱦᱩᱲ ᱞᱮᱫ ᱠᱤᱱᱟ᱾ ᱱᱤᱭᱟᱹ ᱛᱟᱭᱚᱢ ᱨᱮᱭᱟᱜ ᱠᱩᱠᱞᱤ, ᱤᱝᱜᱚ ᱱᱮᱯᱟᱞ ᱞᱟᱹᱲᱦᱟᱹᱭ ᱫᱚ ᱚᱠᱟ ᱥᱟᱞ ᱨᱮ ᱦᱩᱭ ᱞᱮᱱᱟ? ᱤᱝᱜᱚ ᱱᱮᱯᱟᱞ ᱞᱟᱹᱲᱦᱟᱹᱭ ᱫᱚ 1814 ᱠᱷᱚᱱᱟᱜ 1816 ᱠᱷᱨᱤᱥᱴᱟᱵᱫᱚ ᱨᱮ ᱦᱩᱭ ᱞᱮᱱᱟ᱾ ᱤᱝᱜᱚ ᱱᱮᱯᱟᱞ ᱞᱟᱹᱲᱦᱟᱹᱭ ᱛᱟᱞᱟᱛᱮ ᱤᱝᱨᱮᱡᱽ ᱥᱮᱱᱟᱯᱚᱛᱤ ᱞᱚᱨᱰ ᱦᱮᱥᱴᱤᱝᱥ ᱱᱮᱯᱟᱞᱮ ᱫᱚᱠᱷᱚᱞ ᱞᱮᱫᱼᱟ᱾ ᱱᱤᱭᱟᱹ ᱛᱟᱭᱚᱢ ᱨᱮᱭᱟᱜ ᱠᱩᱠᱞᱤ, ᱥᱟᱶᱛᱟᱞ ᱵᱤᱫᱽᱫᱨᱳᱦᱚ ᱥᱮ ᱥᱟᱶᱛᱟᱞ ᱦᱩᱞ ᱫᱚ ᱚᱠᱟ ᱥᱟᱞ ᱨᱮ ᱦᱩᱭ ᱞᱮᱱᱟ? ᱥᱟᱶᱛᱟᱞ ᱦᱩᱞ ᱥᱮ ᱥᱟᱶᱛᱟᱞ ᱵᱤᱫᱽᱫᱨᱳᱦᱚ, ᱱᱚᱣᱟ ᱫᱚ 1855 ᱥᱟᱞ ᱨᱮᱭᱟᱜ 30ᱥᱮ ᱡᱩᱱ ᱦᱩᱭ ᱞᱮᱱᱟ᱾ ᱱᱚᱣᱟ ᱫᱚ ᱡᱚᱢᱤᱫᱟᱨ, ᱢᱚᱦᱟᱡᱚᱱ ᱟᱨ ᱤᱝᱨᱮᱡᱽ ᱠᱚᱣᱟᱜ ᱱᱟᱦᱟᱪᱟᱨ, ᱠᱚᱪᱞᱚᱱ, ᱨᱚᱰᱚᱡ, ᱱᱚᱣᱟ ᱠᱷᱚᱱᱟᱜ ᱥᱟᱱᱛᱟᱲ ᱠᱚ ᱵᱟᱧᱪᱟᱣ ᱞᱟᱹᱜᱤᱫ 1855 ᱥᱟᱞ ᱨᱮᱱᱟᱜ 30ᱥᱮ ᱡᱩᱱ ᱥᱤᱫᱩ ᱠᱟᱹᱱᱩᱣᱟᱜ ᱩᱫᱩᱜ ᱰᱟᱦᱟᱨ ᱥᱮ ᱥᱟᱱᱛᱟᱲ ᱠᱚᱠᱤᱱ ᱥᱚᱛᱚᱜ ᱞᱮᱫ ᱠᱚᱣᱟ᱾ ᱚᱱᱟᱛᱮ ᱱᱚᱣᱟ ᱥᱟᱱᱛᱟᱞᱤ ᱦᱩᱞ ᱠᱤᱱ ᱦᱚᱦᱚ ᱞᱮᱫᱼᱟ ᱥᱮ ᱱᱚᱣᱟ ᱞᱟᱹᱲᱦᱟᱹᱭ ᱫᱚ ᱦᱩᱭ ᱞᱮᱱᱟ᱾ ᱱᱚᱣᱟ ᱵᱷᱤᱰᱤᱭᱳ ᱨᱮᱱᱟᱜ ᱢᱩᱪᱟᱹᱫ ᱠᱩᱠᱞᱤ, ᱤᱞᱵᱟᱨᱴ ᱵᱤᱞ ᱟᱱᱫᱳᱞᱚᱱ ᱫᱚ ᱛᱤᱱᱟᱹᱜ ᱥᱟᱞ ᱨᱮ ᱦᱩᱭ ᱞᱮᱱᱟ? ᱤᱞᱵᱟᱨᱴ ᱵᱤᱞ ᱟᱱᱫᱳᱞᱚᱱ ᱫᱚ 1883 ᱥᱟᱞ ᱨᱮ ᱦᱩᱭ ᱞᱮᱱᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾